ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱫᱚ ᱟᱹᱰᱤ ᱫᱟᱢ ᱟᱱᱟᱜ ᱠᱟᱛᱷᱟᱧ ᱞᱟᱹᱭ ᱟᱯᱮ ᱠᱟᱱᱟ, ᱟᱨ ᱱᱚᱣᱟ ᱫᱚ ᱚᱠᱟ ᱣᱟᱴᱥᱮᱯ ᱜᱨᱩᱯ ᱨᱮ ᱵᱷᱟᱭᱨᱟᱞᱚᱜ ᱠᱟᱱ, ᱚᱱᱟ ᱵᱷᱟᱭᱨᱟᱞᱚᱜ ᱠᱟᱱ, ᱚᱱᱟ ᱜᱮ ᱤᱧ ᱛᱮᱦᱮᱧ ᱥᱟᱯᱷᱟ ᱛᱮᱧ ᱞᱟᱹᱭ ᱟᱯᱮᱭᱟ ᱡᱮ ᱚᱠᱟ ᱫᱚ ᱱᱚᱣᱟ ᱱᱚᱝᱠᱟᱱᱟᱜ ᱠᱚ ᱤᱭᱟᱹ, ᱚᱱᱟ ᱨᱮ ᱧᱮᱞᱚᱜ ᱠᱟᱱᱟ ᱡᱮ ᱚᱠᱟ ᱫᱚ ᱡᱚᱡᱚᱢ ᱱᱟᱠᱷᱟ ᱨᱮ ᱚᱸᱰᱮ ᱠᱚ ᱚᱞ ᱠᱟᱫᱟ ᱱᱤᱭᱩᱡᱽ, ᱟᱨ ᱤᱱᱟᱹ ᱞᱟᱛᱟᱨ ᱨᱮᱠᱚ ᱚᱞ ᱠᱟᱫᱟ ᱚᱠᱟ ᱫᱚ ᱴᱟᱭᱤᱢ, ᱥᱚᱢᱚᱭ 9 ᱵᱟᱡᱮ 28 ᱢᱤᱱᱤᱴ, ᱟᱨ ᱤᱱᱟᱹ ᱞᱟᱛᱟᱨ ᱨᱮ ᱡᱟᱭᱨᱟᱢ ᱢᱟᱦᱟᱛᱚᱣᱟᱜ ᱯᱷᱳᱴᱳ ᱧᱮᱞᱚᱜ ᱠᱟᱱᱟ᱾ ᱟᱨ ᱱᱚᱣᱟ ᱱᱟᱠᱷᱟ ᱨᱮᱫᱚ ᱠᱚ ᱚᱞ ᱠᱟᱫᱟ, ᱡᱟᱦᱟᱸ ᱡᱮᱞᱠᱮᱢ ᱢᱚᱡᱽᱵᱩᱛ ᱱᱟᱦᱤ ᱣᱟᱦᱟᱸ ᱵᱤᱡᱮᱯᱤ ᱠᱚ ᱫᱮ ᱵᱷᱳᱴ, ᱱᱚᱝᱠᱟ ᱠᱚ ᱚᱞ ᱠᱟᱫᱟ᱾ ᱟᱨ ᱤᱱᱟᱹ ᱞᱟᱛᱟᱨ ᱨᱮ ᱢᱮᱱᱟᱜᱼᱟ ᱵᱨᱮᱠᱤᱝ ᱱᱤᱭᱩᱡᱽ᱾ ᱟᱨ ᱱᱚᱣᱟ ᱫᱚ ᱣᱟᱴᱥᱮᱯ ᱜᱨᱩᱯ ᱠᱚᱨᱮ ᱟᱹᱰᱤ ᱜᱮ ᱵᱷᱟᱭᱨᱟᱞ ᱠᱟᱱᱟ᱾ ᱟᱨ ᱱᱚᱣᱟ ᱠᱚ ᱧᱮᱞ ᱠᱟᱛᱮᱫ ᱚᱠᱚᱭ ᱡᱟᱭᱨᱟᱢ ᱢᱟᱦᱟᱛᱚ ᱠᱟᱱᱟᱭ, ᱡᱮᱞᱠᱮᱢ ᱨᱮᱱ ᱠᱮᱱᱫᱨᱤᱭᱚ ᱚᱫᱷᱭᱚᱠᱥ ᱠᱟᱱᱟᱭ, ᱱᱩᱭ ᱡᱟᱭᱨᱟᱢ ᱢᱟᱦᱟᱛᱚ ᱜᱮ ᱪᱮᱫ ᱮ ᱢᱮᱱ ᱠᱟᱫᱟ, ᱚᱱᱟ ᱦᱚᱸ ᱟᱯᱮᱧ ᱧᱮᱞ ᱦᱚᱪᱚᱭᱮᱫ ᱯᱮᱭᱟ᱾ ᱟᱨ ᱞᱟᱦᱟᱨᱮ ᱚᱠᱟ ᱠᱚ ᱵᱷᱟᱭᱨᱟᱞ ᱟᱠᱟᱫ, ᱚᱱᱟ ᱧᱮᱞ ᱯᱮ, ᱡᱮ ᱦᱚᱸᱜᱼᱚᱭ ᱚᱠᱟ ᱫᱚᱯᱮ ᱧᱮᱞ ᱫᱟᱲᱮᱭᱟᱜ ᱠᱟᱱᱟ, ᱚᱠᱟ ᱫᱚ ᱦᱚᱸᱜᱼᱚᱭ ᱯᱩᱥᱴᱟᱹᱣ ᱱᱚᱝᱠᱟ ᱨᱟᱠᱟᱵ ᱠᱟᱱᱟ᱾ ᱟᱨ ᱱᱚᱣᱟ ᱛᱟᱭᱚᱢ ᱨᱮ ᱚᱠᱚᱭ ᱡᱟᱭᱨᱟᱢ ᱢᱟᱦᱟᱛᱚ ᱪᱮᱫ ᱮ ᱨᱚᱲᱮᱫ ᱠᱟᱱᱟ, ᱚᱱᱟ ᱜᱮ ᱱᱤᱛᱚᱜ ᱤᱧ ᱫᱮᱞᱟ ᱧᱮᱞ ᱯᱮ᱾ न्यूज चैनल आप देखे होंगे, जिसमें एक मैसेज चल रहा है कि जेलकेम ने, जहां जहां जेलकेम के प्रत्याशी दमदार नहीं है, वहां किसी पार्टी को समर्थन कर रही है, जो कि गलत है, बिल्कुल गलत है, निराधार है। इस बात का मैं पार्टी के केंद्रीय अध्यक्ष होने के नाते पूरी तरह खंडन करता हूं। और आप सभी से भी आग्रह है कि जो लोग हमारे साथी हैं, इस प्रकार जो लोग भ्रम फैलाते हैं, भ्रम फैलाने वाले लोगों से सावधान रहें। लोकसभा के चुनाव में यही हथकंडा अपनाया गया था, कभी ऑडियो वायरल, तो कभी पोस्टर, तो कभी फोटो, तो कभी वीडियो। और विधानसभा के चुनाव में वो साजिश करने वाले लोग उसी प्रकार का हथकंडा अपना रहे हैं। हथकंडा क्या है ना, फिलहाल फोटो एडिट और ऑडियो वीडियो का जब खेल खत्म हुआ, तब ये लोग चला रहे हैं चैनल में कहीं कि जयराम महतो, मतलब जेलकेम पार्टी ने किसी पार्टी को समर्थन किया। कहां पे समर्थन किया ना, जहां उनके प्रत्याशी दमदार नहीं है, जो कि पूरी तरह गलत है। हमारे हर एक प्रत्याशी दमदार हैं और ᱡᱟᱭᱨᱟᱢ ᱢᱟᱦᱟᱛᱚ ᱚᱠᱟ ᱵᱷᱟᱭᱨᱟᱞ ᱵᱷᱤᱰᱤᱭᱳ ᱵᱟᱵᱚᱛ ᱮ ᱢᱮᱱ ᱠᱮᱫᱟ ᱡᱮ ᱱᱚᱣᱟ ᱫᱚ ᱜᱟᱞᱟᱛ ᱠᱟᱱᱟ, ᱱᱚᱣᱟ ᱫᱚ ᱦᱚᱲ ᱟᱹᱣᱲᱤᱭᱟᱜ ᱛᱮᱠᱚ ᱫᱤᱜᱽᱵᱷᱨᱟᱢᱤᱛᱮᱫ ᱠᱚᱣᱟ ᱟᱨ ᱟᱡ ᱠᱮᱱᱫᱨᱤᱭᱚ ᱚᱫᱷᱭᱚᱠᱥ ᱠᱟᱱᱟᱭ, ᱚᱱᱟ ᱞᱮᱠᱟᱛᱮ ᱩᱱᱤ ᱫᱚ ᱱᱚᱣᱟ ᱠᱚ ᱠᱷᱟᱱᱰᱟᱱᱮᱫ ᱠᱟᱱᱟᱭ, ᱱᱚᱣᱟ ᱠᱚᱭ ᱨᱤᱥᱟᱨᱪᱮᱫ ᱠᱟᱱᱟ ᱟᱨ ᱱᱚᱝᱠᱟ ᱞᱮᱠᱟᱛᱮ ᱱᱚᱣᱟ ᱢᱤᱫ ᱥᱟᱡᱤᱥ ᱞᱮᱠᱟᱛᱮ ᱩᱱᱤ ᱠᱚ ᱚᱯᱚᱢᱟᱱᱮᱫ ᱫᱮ ᱠᱟᱱᱟ᱾ ᱟᱨ ᱱᱚᱝᱠᱟ ᱞᱮᱠᱟ ᱩᱱᱤ ᱢᱮᱱ, ᱚᱠᱟ ᱵᱷᱤᱰᱤᱭᱳ ᱯᱮ ᱧᱮᱞ ᱠᱮᱫᱟ, ᱱᱚᱣᱟ ᱵᱷᱤᱰᱤᱭᱳ ᱧᱮᱞ ᱠᱟᱛᱮ ᱟᱯᱮ ᱪᱮᱫ ᱞᱮᱠᱟ ᱯᱮ ᱟᱴᱠᱟᱨ ᱠᱮᱫᱟ, ᱪᱮᱫ ᱞᱮᱠᱟ ᱯᱮ ᱵᱩᱡᱷᱟᱹᱣ ᱠᱮᱫᱟ, ᱟᱯᱮᱭᱟᱜ ᱫᱟᱢ ᱨᱮᱱᱟᱜ ᱠᱟᱛᱷᱟ ᱠᱚᱢᱮᱱᱴ ᱠᱟᱛᱮ ᱞᱟᱹᱭᱟᱹᱧ ᱯᱮ᱾ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱡ ᱥᱮᱭᱟᱨ ᱯᱮ ᱟᱨ ᱪᱮᱱᱮᱞ ᱦᱚᱸ ᱥᱟᱵᱥᱠᱨᱟᱭᱤᱵ ᱯᱮ᱾ ᱥᱟᱱᱟᱢ ᱠᱚ ᱡᱚᱦᱟᱨ᱾